ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱵᱷᱤᱰᱤᱭᱳ ᱢᱤᱫᱴᱤᱡ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱦᱩᱭᱩᱜ ᱠᱟᱱᱟ ᱟᱯᱮ ᱡᱟᱦᱟᱸ ᱡᱤᱭᱳ ᱯᱷᱳᱱ ᱯᱮ ᱤᱭᱩᱡᱟ ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ, ᱡᱟᱦᱟᱸ ᱠᱤᱯᱮᱰ ᱢᱳᱵᱟᱭᱤᱞ᱾ ᱛᱚ ᱡᱩᱫᱤ ᱟᱯᱮ ᱚᱱᱟ ᱢᱳᱵᱟᱭᱤᱞ ᱯᱮ ᱤᱭᱩᱡᱮᱜᱼᱟ, ᱚᱱᱟ ᱯᱟᱥᱣᱟᱨᱰ ᱡᱟᱦᱟᱸ ᱯᱮ ᱮᱢ ᱠᱟᱜᱼᱟ, ᱚᱱᱟ ᱯᱟᱥᱣᱟᱨᱰ ᱟᱯᱮ ᱯᱮ ᱦᱤᱲᱤᱧᱟ, ᱮᱱᱠᱷᱟᱱ ᱟᱯᱮ ᱪᱮᱫ ᱞᱮᱠᱟᱨᱮ ᱚᱱᱟ ᱡᱤᱭᱳ ᱯᱷᱳᱱ ᱟᱯᱮ ᱯᱮ ᱤᱭᱩᱡᱟ? ᱯᱟᱥᱣᱟᱨᱰ ᱡᱩᱫᱤ ᱯᱮ ᱦᱤᱲᱤᱧ ᱟᱠᱟᱫ ᱠᱷᱟᱱ, ᱚᱱᱟ ᱨᱮᱱᱟᱜ ᱥᱚᱞᱩᱥᱚᱱ ᱟᱹᱞᱤᱧ ᱟᱯᱮ ᱴᱷᱮᱱ ᱞᱤᱧ ᱟᱹᱜᱩᱭᱟ᱾ ᱛᱚ ᱟᱯᱮ ᱡᱤᱭᱳ ᱯᱷᱳᱱ ᱨᱮᱱᱟᱜ ᱡᱟ ᱠᱤᱯᱮᱰ ᱡᱟᱦᱟᱸ ᱯᱮ ᱤᱭᱩᱡᱟ, ᱛᱚ ᱟᱯᱮ ᱯᱟᱥᱣᱟᱨᱰ ᱡᱩᱫᱤ ᱯᱮ ᱦᱤᱲᱤᱧ ᱟᱠᱟᱫᱼᱟ, ᱮᱱᱠᱷᱟᱱ ᱚᱱᱟ ᱯᱟᱥᱣᱟᱨᱰ ᱟᱯᱮ ᱪᱮᱫ ᱞᱮᱠᱟ ᱨᱮᱯᱮ ᱧᱟᱢᱟ, ᱟᱯᱮ ᱪᱮᱫ ᱞᱮᱠᱟᱨᱮ ᱚᱱᱟ ᱯᱮ ᱤᱭᱩᱡᱟ, ᱚᱱᱟ ᱤᱫᱤ ᱠᱟᱛᱮ ᱟᱹᱞᱤᱧ ᱞᱤᱧ ᱞᱟᱹᱭ ᱟᱯᱮᱭᱟ᱾ ᱛᱚ ᱯᱷᱨᱮᱱᱰ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ, ᱤᱧ ᱚᱥᱳᱠ, ᱟᱯᱮ ᱥᱟᱱᱛᱟᱲᱤ ᱠᱨᱤᱭᱮᱴᱤᱵᱷᱤᱴᱤ᱾ ᱥᱟᱹᱜᱩᱱ ᱫᱟᱨᱟᱢ, ᱱᱟᱣᱟ ᱥᱮᱨᱢᱟ ᱥᱮᱴᱮᱨᱚᱜ ᱠᱟᱱᱟ᱾ ᱛᱚ ᱟᱰᱵᱷᱟᱱᱥ ᱫᱮᱞᱟᱵᱚ, ᱟᱨ ᱱᱚᱣᱟ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱥᱟᱱᱛᱟᱲᱤ ᱠᱨᱤᱭᱮᱴᱤᱵᱷᱤᱴᱤ, ᱥᱟᱵᱥᱠᱨᱟᱭᱤᱵ ᱢᱟ, ᱵᱷᱤᱰᱤᱭᱳ ᱞᱟᱭᱤᱠ ᱢᱟ, ᱟᱨ ᱠᱚᱢᱮᱱᱴᱥ ᱢᱟ ᱵᱷᱤᱰᱤᱭᱳ, ᱟᱨ ᱥᱮᱭᱟᱨ ᱢᱟ ᱵᱷᱤᱰᱤᱭᱳ, ᱟᱨ ᱱᱳᱴᱤᱯᱷᱤᱠᱮᱥᱚᱱ ᱦᱚᱸ ᱚᱱ ᱨᱮᱜᱮ ᱫᱚᱦᱚ ᱠᱟᱜ ᱢᱟ᱾ ᱤᱱᱟᱹ ᱫᱚ ᱟᱨᱜᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱞᱤᱧ ᱟᱯᱞᱳᱰᱟ, ᱵᱮᱥ ᱵᱮᱥ ᱵᱷᱤᱰᱤᱭᱳ, ᱛᱚ ᱟᱯᱮ ᱴᱷᱮᱱ ᱯᱳᱭᱞᱳ ᱛᱮ ᱥᱮᱴᱮᱨᱚᱜᱼᱟ᱾ ᱟᱵᱚ ᱡᱤᱭᱳ ᱯᱷᱳᱱ, ᱡᱟᱦᱟᱸ ᱠᱤᱯᱮᱰ ᱡᱤᱭᱳ ᱯᱷᱳᱱ ᱨᱮ ᱟᱵᱚ ᱪᱮᱫ ᱞᱮᱠᱟᱨᱮ ᱯᱟᱥᱣᱟᱨᱰ ᱟᱵᱚ ᱡᱩᱫᱤ ᱵᱚ ᱦᱤᱲᱤᱧ ᱟᱠᱟᱫ ᱮᱱᱠᱷᱟᱱ ᱪᱮᱫ ᱞᱮᱠᱟᱨᱮ ᱟᱵᱚ ᱚᱱᱟ ᱯᱷᱮᱠᱪᱚᱨ ᱠᱟᱛᱮ ᱟᱵᱚ ᱱᱟᱣᱟ ᱯᱟᱥᱣᱟᱨᱰ ᱟᱨ ᱜᱮᱵᱚ ᱠᱨᱤᱭᱮᱴᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱦᱮᱞᱳ ᱯᱷᱨᱮᱱᱰ, ᱛᱚ ᱫᱮᱞᱟ ᱵᱚ ᱟᱵᱚ ᱱᱚᱜᱼᱚᱭ ᱧᱮᱞ ᱢᱟ ᱡᱤᱭᱳ ᱯᱷᱳᱱ ᱠᱤᱯᱮᱰ ᱢᱳᱵᱟᱭᱤᱞ᱾ ᱛᱚ ᱱᱚᱣᱟ ᱟᱵᱚ ᱠᱤᱯᱮᱰ ᱢᱳᱵᱟᱭᱤᱞ ᱡᱤᱭᱳ ᱯᱷᱳᱱ, ᱛᱚ ᱟᱵᱚ ᱯᱟᱥᱣᱟᱨᱰ ᱪᱮᱫ ᱞᱮᱠᱟ ᱨᱮᱵᱚ ᱦᱤᱲᱤᱧ ᱟᱠᱟᱫᱼᱟ, ᱪᱮᱫ ᱞᱮᱠᱟ ᱨᱮᱵᱚ ᱤᱭᱟᱹᱭᱟ᱾ ᱛᱚ ᱤᱧ ᱞᱤᱧ ᱥᱩᱭᱤᱪ ᱚᱯᱷ ᱠᱷᱚᱱᱟᱜ ᱞᱤᱧ ᱚᱱᱮᱜᱼᱟ᱾ ᱛᱚ ᱚᱱ ᱠᱟᱛᱮ ᱟᱵᱚ ᱵᱚᱱ ᱧᱮᱞ ᱢᱟ ᱯᱩᱨᱟᱹ ᱞᱟᱭᱤᱵᱷ, ᱱᱚᱣᱟ ᱫᱚ, ᱱᱚᱣᱟ ᱞᱟᱭᱤᱵᱷ ᱟᱵᱚ ᱵᱚ ᱧᱮᱞᱮᱜᱼᱟ ᱡᱮ ᱟᱵᱚ ᱪᱮᱫ ᱞᱮᱠᱟᱨᱮ ᱯᱟᱥᱣᱟᱨᱰ ᱵᱚ ᱦᱤᱲᱤᱧ ᱟᱠᱟᱫ ᱠᱷᱟᱱ ᱚᱱᱟ ᱪᱮᱫ ᱞᱮᱠᱟ ᱨᱮᱵᱚ ᱯᱷᱮᱠᱪᱚᱨᱟ᱾ ᱛᱚ ᱱᱟᱥᱮᱱᱟᱜ ᱣᱮᱴ ᱟᱵᱚ, ᱚᱱᱚᱜ ᱠᱟᱱᱟ᱾ ᱛᱚ ᱚᱱ ᱞᱮᱱ ᱮᱱᱟᱝ ᱜᱮ ᱟᱵᱚ ᱵᱟᱰᱟᱭ ᱫᱟᱲᱮᱭᱟᱜᱼᱟ ᱵᱚ ᱡᱮ ᱯᱟᱥᱣᱟᱨᱰ ᱪᱮᱫ ᱞᱮᱠᱟ ᱨᱮᱵᱚ ᱯᱷᱮᱠᱪᱚᱨᱟ᱾ ᱢᱟᱲᱟᱝ ᱟᱵᱚ ᱵᱚ ᱧᱮᱞᱟ᱾ ᱛᱚ ᱱᱚᱜᱼᱚᱭ ᱧᱮᱞ ᱢᱟ ᱡᱤᱭᱳ ᱰᱤᱡᱤᱴᱟᱞ ᱞᱟᱭᱤᱯᱷ, ᱛᱚ ᱠᱤᱯᱮᱰ ᱢᱳᱵᱟᱭᱤᱞ, ᱛᱚ ᱦᱮᱡ ᱮᱱᱟ, ᱱᱚᱜᱼᱚᱭ ᱧᱮᱞ ᱢᱮ, ᱟᱵᱚ ᱱᱚᱣᱟ ᱯᱟᱥᱣᱟᱨᱰ ᱟᱵᱚ ᱵᱚ ᱦᱤᱲᱤᱧ ᱟᱠᱟᱫ, ᱡᱟᱦᱟᱸ ᱜᱮ ᱟᱹᱞᱤᱧ ᱞᱤᱧ ᱚᱛᱟᱭᱮᱜᱼᱟ ᱱᱤᱛᱚᱝ᱾ ᱛᱚ ᱡᱟᱦᱟᱸ ᱜᱮ ᱚᱛᱟ ᱠᱟᱛᱮ ᱟᱵᱚ ᱵᱚ ᱮᱱᱴᱟᱨᱟ᱾ ᱛᱚ ᱧᱮᱞ ᱢᱮ, ᱤᱱᱵᱷᱮᱞᱤᱰ ᱮ ᱚᱞᱮᱜᱼᱟ᱾ ᱛᱚ ᱱᱚᱜᱼᱚᱭ ᱵᱟᱨ ᱯᱮ ᱫᱷᱟᱣ ᱧᱮᱞ ᱦᱚᱪᱚᱭᱮᱫ ᱯᱮᱭᱟ, ᱤᱱᱵᱷᱮᱞᱤᱰ ᱮ ᱚᱞᱮᱜᱼᱟ᱾ ᱛᱚ ᱱᱚᱣᱟ ᱟᱵᱚ ᱪᱮᱫ ᱞᱮᱠᱟᱨᱮ ᱱᱚᱣᱟ ᱯᱟᱥᱣᱟᱨᱰ ᱟᱵᱚ ᱯᱷᱮᱠᱪᱚᱨ ᱟᱵᱚ? ᱛᱚ ᱱᱤᱛᱚᱝ ᱢᱟ ᱚᱱᱟ ᱯᱟᱥᱣᱟᱨᱰ ᱢᱟᱵᱚ ᱦᱤᱲᱤᱧ ᱟᱠᱟᱫ, ᱱᱚᱣᱟ ᱱᱤᱛᱚᱝ ᱯᱷᱮᱠᱪᱚᱨ ᱟᱵᱚ᱾ ᱛᱚ ᱯᱷᱮᱠᱪᱚᱨ ᱞᱟᱹᱜᱤᱫ ᱠᱷᱟᱱ ᱟᱵᱚ ᱯᱩᱭᱞᱩ ᱛᱮ ᱵᱮᱴᱨᱤ ᱵᱚ ᱚᱪᱚᱜᱟ᱾ ᱧᱮᱞᱟᱵᱚ ᱱᱚᱣᱟ ᱪᱮᱫ ᱢᱚᱰᱮᱞ ᱠᱟᱱᱟ᱾ ᱢᱚᱰᱮᱞ ᱟᱵᱚ ᱵᱟᱰᱟᱭ ᱠᱮᱫ ᱠᱷᱟᱱ ᱟᱵᱚ ᱯᱷᱮᱠᱪᱚᱨ ᱫᱟᱲᱮᱭᱟᱜᱼᱟ ᱵᱚ᱾ ᱛᱚ ᱱᱤᱛᱚᱝ ᱟᱵᱚ ᱠᱚᱵᱷᱚᱨ ᱵᱚ ᱚᱪᱚᱜᱟ, ᱠᱚᱵᱷᱚᱨ ᱚᱪᱚᱜ ᱠᱟᱛᱮ ᱟᱵᱚ ᱯᱷᱮᱠᱪᱚᱨ ᱟᱵᱚ ᱪᱮᱫ ᱞᱮᱠᱟᱧ ᱞᱟᱹᱭ ᱟᱵᱚᱱᱟ᱾ ᱛᱚ ᱧᱮᱞ ᱢᱮ, ᱱᱤᱛᱚᱝ ᱵᱮᱴᱨᱤ ᱵᱚ ᱚᱪᱚᱜᱟ, ᱵᱮᱴᱨᱤ᱾ ᱛᱚ ᱯᱷᱨᱮᱱᱰ, ᱧᱮᱞᱮᱫᱼᱟ ᱯᱮ ᱱᱚᱜᱼᱚᱭ ᱵᱮᱴᱨᱤ ᱚᱪᱚᱜ ᱠᱟᱛᱮ, ᱛᱚ ᱱᱚᱣᱟ ᱟᱵᱚ F120B black mobile ᱠᱟᱱᱟ᱾ ᱛᱚ ᱱᱚᱣᱟ F120B model ᱠᱟᱱᱟ᱾ ᱛᱚ ᱱᱚᱣᱟ ᱟᱵᱚ ᱯᱷᱮᱠᱪᱚᱨ ᱟᱵᱚ ᱪᱮᱫ ᱞᱮᱠᱟᱨᱮ ᱞᱟᱹᱭ ᱟᱵᱚᱱᱟ᱾ ᱛᱚ ᱟᱵᱚ ᱱᱚᱰᱮ ᱥᱤᱢ ᱦᱚᱸᱵᱚ ᱚᱪᱚᱜᱟ, ᱮᱸᱰᱮ ᱠᱷᱚᱱ ᱛᱮ ᱢᱮᱢᱳᱨᱤ ᱡᱟᱦᱟᱸ ᱜᱮ ᱛᱟᱦᱮᱸ ᱠᱚᱜᱼᱟ ᱚᱱᱟ ᱠᱚ ᱡᱚᱛᱚ ᱵᱚ ᱚᱪᱚᱜᱟ᱾ ᱚᱪᱚᱜ ᱠᱟᱛᱮ ᱟᱵᱚ ᱵᱮᱴᱨᱤ ᱱᱚᱰᱮ ᱟᱨ ᱜᱮᱵᱚ ᱞᱟᱜᱟᱣᱟ, ᱟᱨ ᱜᱮᱵᱚ ᱚᱱᱟ᱾ ᱛᱚ ᱫᱮᱞᱟ ᱵᱚ ᱪᱮᱫ ᱞᱮᱠᱟᱭᱟᱵᱚ, ᱧᱮᱞ ᱯᱮ, ᱟᱞᱚ ᱯᱮ ᱥᱠᱤᱯᱟ, ᱥᱠᱤᱯ ᱠᱷᱟᱱ ᱯᱮ ᱵᱟᱯᱮ ᱵᱟᱲᱟᱭ ᱫᱟᱲᱮᱭᱟᱜᱼᱟ᱾ ᱛᱚ ᱱᱚᱣᱟ ᱟᱵᱚ ᱱᱤᱛᱚᱝ ᱥᱴᱟᱨ ᱫᱟᱵᱟᱣ ᱠᱟᱛᱮ ᱟᱵᱚ ᱯᱟᱣᱟᱨ ᱵᱚᱴᱚᱱ ᱵᱚ ᱫᱟᱵᱟᱣᱟ ᱢᱤᱫ ᱫᱷᱟᱣ ᱛᱮ᱾ ᱥᱴᱟᱨ ᱟᱨ ᱯᱟᱣᱟᱨ ᱵᱚᱴᱚᱱ ᱵᱚ ᱫᱟᱵᱟᱣᱟ, ᱮᱸᱰᱮ ᱠᱷᱚᱱ ᱛᱮ ᱚᱱ ᱮᱱ ᱠᱷᱟᱱ ᱯᱟᱣᱟᱨ ᱵᱚᱴᱚᱱ ᱫᱚᱵᱚ ᱵᱚᱱᱫᱟ, ᱥᱴᱟᱨ ᱜᱮ ᱚᱛᱟ ᱠᱟᱛᱮ ᱵᱚ ᱫᱚᱦᱚ ᱠᱟᱜᱼᱟ᱾ ᱛᱚ ᱟᱲᱟᱜᱟᱵᱚ ᱱᱤᱛᱚᱝ, ᱥᱴᱟᱨ ᱦᱚᱸ ᱦᱩᱭᱱᱟ᱾ ᱛᱚ ᱚᱸᱰᱮ ᱠᱷᱚᱱᱟᱜ ᱧᱮᱞ ᱢᱮ ᱟᱵᱚ, ᱛᱚ ᱦᱤᱡᱩᱜ ᱟᱵᱚ ᱱᱤᱛᱚᱝ ᱟᱵᱚ ᱞᱟᱛᱟᱨ ᱥᱮᱫ᱾ ᱛᱚ ᱟᱵᱚ ᱞᱟᱛᱟᱨ ᱥᱮᱫ ᱵᱚ ᱦᱤᱡᱩᱜᱼᱟ᱾ ᱛᱚ ᱧᱮᱞ ᱢᱮ, ᱮᱯ ᱰᱟᱴᱟ ᱯᱷᱮᱠᱪᱚᱨ ᱮ ᱚᱞ ᱟᱠᱟᱜᱼᱟ, ᱚᱸᱰᱮ ᱵᱚ ᱠᱞᱤᱠᱟ᱾ ᱛᱚ ᱮᱯ ᱰᱟᱴᱟ ᱯᱷᱮᱠᱪᱚᱨ ᱚᱸᱰᱮ ᱟᱵᱚ ᱳᱠᱮ ᱟᱵᱚ᱾ ᱛᱚ ᱟᱨᱟᱜ ᱵᱚᱴᱚᱢ ᱚᱸᱰᱮ ᱠᱞᱤᱠ ᱠᱟᱛᱮ ᱟᱵᱚ ᱱᱚᱰᱮ ᱞᱟᱛᱟᱨ ᱥᱮᱫ ᱵᱚ ᱟᱹᱜᱩᱭᱟ, ᱤᱭᱮᱥ ᱨᱮᱵᱚ ᱫᱚᱦᱚᱭᱟ᱾ ᱮᱸᱰᱮ ᱠᱷᱚᱱ ᱛᱮ ᱟᱨ ᱟᱨᱟᱜ ᱵᱚᱴᱚᱢ ᱜᱮᱵᱚ ᱠᱞᱤᱠᱟ᱾ ᱛᱚ ᱱᱟᱥᱮᱱᱟᱜ ᱱᱚᱣᱟ ᱵᱚᱴᱚᱢ, ᱵᱟᱲᱟᱭ ᱜᱮᱭᱟ ᱯᱮ ᱡᱤᱭᱳ ᱢᱳᱵᱟᱭᱤᱞ ᱪᱮᱫ ᱞᱮᱠᱟ ᱠᱟᱹᱢᱤᱭᱟ᱾ ᱛᱚ ᱚᱸᱰᱮ ᱠᱷᱚᱱ ᱛᱮ ᱟᱵᱚ ᱟᱹᱜᱩᱭᱟᱵᱚ, ᱤᱭᱮᱥ ᱨᱮᱵᱚ ᱠᱞᱤᱠᱟ᱾ ᱚᱸᱰᱮ ᱠᱷᱚᱱ ᱛᱮ ᱟᱨᱜᱮ ᱟᱵᱚ ᱵᱚ ᱟᱹᱜᱩᱭᱟ ᱣᱮᱵ ᱰᱟᱴᱟ ᱯᱷᱮᱠᱪᱚᱨ ᱜᱮ᱾ ᱛᱚ ᱦᱩᱭᱱᱟ᱾ ᱚᱸᱰᱮ ᱠᱷᱚᱱ ᱛᱮ ᱟᱜᱮ ᱟᱨᱟᱜᱟᱜ ᱵᱚ ᱠᱞᱤᱠᱟ, ᱯᱟᱣᱟᱨ ᱵᱚᱴᱚᱢ ᱡᱟᱦᱟᱸ ᱢᱤᱫ ᱫᱷᱟᱣ ᱵᱚ ᱠᱞᱤᱠᱟ᱾ ᱚᱸᱰᱮ ᱠᱷᱚᱱ ᱛᱮ ᱟᱵᱚ ᱚᱸᱰᱮ ᱟᱹᱜᱩᱭᱟᱵᱚ ᱤᱭᱮᱥ ᱨᱮ, ᱚᱸᱰᱮ ᱠᱷᱚᱱ ᱛᱮ ᱟᱨᱟᱜ ᱵᱚᱴᱚᱢ ᱵᱚ ᱠᱞᱤᱠᱟ᱾ ᱟᱨᱜᱮ ᱤᱭᱮᱥ ᱨᱮᱜᱮ ᱟᱹᱜᱩ ᱠᱟᱛᱮ ᱟᱨᱟᱜ ᱵᱚᱴᱚᱢ ᱵᱚ ᱠᱞᱤᱠᱟ᱾ ᱮᱸᱰᱮ ᱠᱷᱚᱱ ᱛᱮ ᱦᱩᱭᱱᱟ᱾ ᱛᱚ ᱧᱮᱞ ᱢᱮ ᱟᱨᱜᱮ ᱱᱤᱛᱚᱝ ᱚᱱ ᱮᱱᱟ᱾ ᱛᱚ ᱯᱷᱨᱮᱱᱰ, ᱱᱚᱝᱠᱟ ᱠᱟᱛᱮ ᱟᱵᱚ ᱢᱳᱵᱟᱭᱤᱞ ᱵᱚ, ᱯᱟᱥᱣᱟᱨᱰ ᱵᱚ ᱯᱷᱮᱠᱪᱚᱨᱟ᱾ ᱚᱱᱟ ᱯᱟᱥᱣᱟᱨᱰ ᱯᱷᱮᱠᱪᱚᱨ ᱠᱟᱛᱮ ᱟᱵᱚ ᱟᱨᱜᱮ ᱱᱟᱣᱟ ᱯᱟᱥᱣᱟᱨᱰ ᱱᱚᱰᱮ ᱵᱚ ᱠᱨᱤᱭᱮᱴᱟ, ᱡᱩᱫᱤ ᱟᱵᱚ ᱵᱚ ᱦᱤᱲᱤᱧ ᱟᱠᱟᱫᱼᱟ᱾ ᱛᱚ ᱧᱮᱞ ᱢᱟ ᱱᱤᱛᱚᱝ ᱚᱱᱚᱜ ᱠᱟᱱᱟ᱾ ᱛᱚ ᱡᱤᱭᱳ ᱢᱳᱵᱟᱭᱤᱞ ᱵᱟᱲᱟᱭ ᱜᱮᱭᱟ ᱯᱮ ᱚᱱ ᱠᱟᱹᱡ ᱞᱮᱴ ᱜᱮᱭᱟ, ᱱᱚᱣᱟ ᱞᱟᱭᱤᱵᱷ ᱯᱮ ᱧᱮᱞᱮᱜᱼᱟ᱾ ᱛᱚ ᱱᱤᱛᱚᱝ ᱚᱱ ᱟᱠᱟᱱᱟ, ᱡᱤᱭᱳ ᱰᱤᱡᱤᱴᱟᱞ ᱞᱟᱭᱤᱵᱷ ᱯᱮ ᱚᱞ ᱟᱠᱟᱫᱼᱟ᱾ ᱛᱚ ᱱᱟᱥᱮᱱᱟᱜ ᱛᱟᱺᱜᱤ ᱦᱩᱭᱩᱜᱼᱟ, ᱱᱚᱣᱟ ᱟᱹᱰᱤ ᱥᱞᱳ ᱜᱮᱭᱟ ᱠᱤᱯᱮᱰ ᱢᱳᱵᱟᱭᱤᱞ ᱫᱚ᱾ ᱛᱚ ᱛᱟᱺᱜᱤ ᱦᱩᱭᱩᱜᱼᱟ᱾ ᱛᱚ ᱯᱷᱨᱮᱱᱰ, ᱧᱮᱞᱮᱫᱼᱟ ᱯᱮ ᱟᱯᱮ ᱡᱤᱭᱳ ᱰᱤᱡᱤᱴᱟᱞ ᱞᱟᱭᱤᱵᱷ ᱢᱳᱵᱟᱭᱤᱞ ᱪᱮᱫ ᱞᱮᱠᱟ ᱨᱮᱵᱚ ᱯᱷᱮᱠᱪᱚᱨ ᱠᱮᱜᱼᱟ, ᱡᱮ ᱦᱩᱰᱤᱧ ᱢᱳᱵᱟᱭᱤᱞ ᱡᱟᱦᱟᱸ ᱠᱤᱯᱮᱰ ᱢᱳᱵᱟᱭᱤᱞ᱾ ᱛᱚ ᱯᱷᱨᱮᱱᱰ, ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱼᱟ ᱥᱟᱱᱛᱟᱲᱤ ᱠᱨᱤᱭᱮᱴᱤᱵᱷᱤᱴᱤ, ᱥᱟᱵᱥᱠᱨᱟᱭᱤᱵ ᱨᱮ ᱠᱞᱤᱠ ᱯᱮ, ᱤᱱᱟᱹ ᱛᱟᱭᱚᱢ ᱱᱳᱴᱤᱯᱷᱤᱠᱮᱥᱚᱱ ᱚᱰᱚᱠᱚᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱯᱮ᱾ ᱤᱱᱟᱹ ᱛᱟᱭᱚᱢ ᱟᱯᱮ ᱞᱟᱭᱤᱠ ᱯᱮ ᱵᱷᱤᱰᱤᱭᱳ, ᱤᱱᱟᱹ ᱛᱟᱭᱚᱢ ᱟᱯᱮ ᱥᱮᱭᱟᱨ ᱯᱮ ᱵᱷᱤᱰᱤᱭᱳ᱾ ᱛᱚ ᱯᱷᱨᱮᱱᱰ, ᱱᱚᱜᱼᱚᱭ ᱦᱮᱡ ᱮᱱᱟ᱾ ᱛᱚ ᱱᱤᱛᱚᱝ ᱟᱵᱚ ᱱᱚᱰᱮ ᱞᱮᱝᱜᱩᱭᱮᱡᱽ ᱵᱚ ᱥᱤᱞᱮᱠᱴᱟ, ᱟᱵᱚ ᱚᱠᱟ ᱞᱮᱝᱜᱩᱭᱮᱡᱽ ᱤᱭᱩᱡᱽ ᱟᱵᱚ, ᱟᱵᱚ ᱤᱝᱞᱤᱥ ᱜᱮ ᱵᱮᱴᱟᱨᱟ᱾ ᱛᱚ ᱤᱝᱞᱤᱥ ᱨᱮᱜᱮ ᱟᱹᱜᱩᱭᱮᱫᱼᱟ ᱞᱤᱧ᱾ ᱮᱸᱰᱮ ᱠᱷᱚᱱ ᱛᱮ ᱳᱠᱮ ᱟᱵᱚ, ᱮᱸᱰᱮ ᱠᱷᱚᱱ ᱛᱮ ᱟᱯᱥᱮᱴ ᱨᱮᱵᱚ ᱠᱞᱤᱠᱟ᱾ ᱟᱨᱜᱮ ᱛᱚ ᱦᱩᱭᱮᱱᱟ᱾ ᱛᱚ ᱯᱷᱨᱮᱱᱰ, ᱧᱮᱞᱮᱫᱼᱟ ᱵᱚ ᱟᱵᱚ ᱱᱤᱛᱚᱝ ᱟᱨᱜᱮ ᱟᱹᱞᱤᱧ ᱞᱤᱧ ᱥᱩᱭᱤᱪ ᱚᱯᱷᱟ᱾ ᱛᱚ ᱯᱟᱣᱟᱨ ᱵᱚᱴᱚᱱ ᱨᱮ ᱠᱞᱤᱠ ᱮᱫᱼᱟ ᱞᱤᱧ, ᱥᱩᱭᱤᱪ ᱚᱯᱷ᱾ ᱥᱩᱭᱤᱪ ᱚᱯᱷ ᱠᱟᱛᱮ ᱟᱨᱜᱮ ᱟᱹᱞᱤᱧ ᱞᱤᱧ ᱧᱮᱞ ᱦᱚᱪᱚ ᱵᱚᱱᱟ ᱡᱮ ᱟᱵᱚ ᱦᱩᱭᱮᱱᱟ ᱥᱮ ᱵᱟᱝᱟ ᱢᱮᱱᱛᱮ᱾ ᱛᱚ ᱟᱞᱚᱯᱮ ᱥᱠᱤᱯᱟ, ᱧᱮᱞ ᱯᱮ᱾ ᱛᱚ ᱟᱯᱮ ᱯᱮ ᱵᱟᱲᱟᱭ ᱜᱮᱭᱟ ᱡᱤᱭᱳ ᱢᱳᱵᱟᱭᱤᱞ ᱠᱤᱯᱮᱰ ᱥᱞᱳ ᱜᱮ ᱪᱟᱹᱞᱩᱜᱼᱟ᱾ ᱛᱚ ᱟᱹᱞᱤᱧ ᱯᱩᱨᱟᱹ ᱞᱟᱭᱤᱵᱷ ᱞᱤᱧ ᱧᱮᱞ ᱦᱚᱪᱚᱭᱮᱫ ᱵᱚᱱᱟ᱾ ᱟᱫᱚ ᱱᱚᱣᱟ ᱥᱞᱳ ᱜᱮ ᱪᱟᱹᱞᱩᱜᱼᱟ ᱥᱮ ᱠᱟᱹᱡ ᱱᱟᱥᱮᱱᱟᱜ ᱛᱟᱺᱜᱤ ᱦᱩᱭᱩᱜᱼᱟ᱾ ᱛᱚ ᱯᱷᱨᱮᱱᱰ, ᱟᱯᱮ ᱥᱟᱱᱛᱟᱲᱤ ᱠᱨᱤᱭᱮᱴᱤᱵᱷᱤᱴᱤ ᱯᱮ ᱧᱮᱞᱮᱜᱼᱟ᱾ ᱛᱚ ᱱᱚᱝᱠᱟ ᱜᱮ ᱟᱯᱮ ᱴᱷᱮᱱ ᱵᱮᱥ ᱵᱮᱥ ᱵᱷᱤᱰᱤᱭᱳ ᱥᱟᱱᱛᱟᱲᱤ ᱠᱨᱤᱭᱮᱴᱤᱵᱷᱤᱴᱤ ᱪᱮᱱᱮᱞ ᱨᱮᱯᱮ ᱧᱟᱢᱟ᱾ ᱛᱚ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱯᱮ ᱟᱨ ᱱᱳᱴᱤᱯᱷᱤᱠᱮᱥᱚᱱ ᱚᱱ ᱯᱮ ᱟᱨ ᱞᱟᱭᱤᱠ ᱯᱮ ᱟᱨ ᱥᱮᱭᱟᱨ ᱯᱮ, ᱠᱚᱢᱮᱱᱴ ᱯᱮ, ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱫᱼᱟ᱾ ᱟᱨ ᱡᱩᱫᱤ ᱥᱟᱯᱳᱨᱴ ᱯᱮ ᱠᱷᱚᱡᱚᱜ ᱠᱟᱱᱟ, ᱮᱱᱠᱷᱟᱱ ᱥᱟᱯᱳᱨᱴ ᱞᱟᱹᱜᱤᱫ ᱟᱯᱮ ᱥᱮᱱᱚᱜ ᱯᱮ ᱰᱤᱥᱠᱨᱤᱯᱥᱚᱱ ᱨᱮ᱾ ᱰᱤᱥᱠᱨᱤᱯᱥᱚᱱ ᱨᱮ ᱥᱮᱱ ᱠᱟᱛᱮ ᱟᱯᱮ ᱚᱸᱰᱮ ᱤᱱᱥᱴᱟᱜᱨᱟᱢ ᱯᱮ ᱧᱟᱢᱟ ᱟᱨ ᱧᱟᱢᱟ ᱯᱮ ᱴᱮᱞᱤᱜᱨᱟᱢ᱾ ᱟᱯᱮ ᱤᱱᱥᱴᱟᱜᱨᱟᱢ ᱟᱨ ᱵᱟᱝᱠᱷᱟᱱ ᱴᱮᱞᱤᱜᱨᱟᱢ ᱨᱮ ᱟᱯᱮ ᱯᱮ ᱡᱚᱭᱮᱱ ᱠᱟᱛᱮ ᱟᱯᱮ ᱯᱮ ᱥᱟᱯᱳᱨᱴ ᱯᱮ ᱧᱟᱢ ᱫᱟᱲᱮᱭᱟᱜᱼᱟ᱾ ᱛᱚ ᱯᱷᱨᱮᱱᱰ, ᱱᱚᱜᱼᱚᱭ ᱧᱮᱞ ᱢᱟ, ᱚᱱ ᱮᱱᱟ, ᱱᱤᱛᱚᱝ ᱯᱟᱥᱣᱟᱨᱰ ᱵᱟᱭ ᱠᱷᱚᱡᱽ ᱞᱮᱱᱟ᱾ ᱛᱚ ᱯᱷᱨᱮᱱᱰ, ᱱᱚᱝᱠᱟ ᱠᱟᱛᱮ ᱟᱯᱮ ᱯᱟᱥᱣᱟᱨᱰ ᱟᱯᱮ ᱯᱷᱮᱠᱪᱚᱨ ᱟᱯᱮ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱛᱚ ᱯᱷᱨᱮᱱᱰ, ᱟᱯᱮ ᱱᱚᱣᱟ ᱵᱷᱤᱰᱤᱭᱳ ᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱯᱮ᱾ ᱛᱚ ᱱᱚᱝᱠᱟ ᱜᱮ ᱟᱯᱮ ᱴᱷᱮᱱ ᱵᱮᱥ ᱵᱮᱥ ᱵᱷᱤᱰᱤᱭᱳ ᱞᱤᱧ ᱟᱹᱜᱩᱭᱟ᱾ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ ᱟᱨ ᱵᱷᱤᱰᱤᱭᱳ ᱥᱮᱭᱟᱨ ᱯᱮ᱾